ᱱᱚᱣᱟ ᱫᱚ ᱨᱚᱝᱜᱚ ᱟᱠᱟᱫ, ᱱᱚᱜᱼᱚᱭ ᱪᱮᱫ ᱞᱮᱠᱟ ᱮᱠᱫᱚᱢ ᱟᱨᱟᱜ ᱜᱮ᱾ ᱱᱚᱜᱼᱚ ᱱᱚᱝᱠᱟ ᱦᱩᱱᱟᱹᱝ ᱵᱮᱱᱟᱣ ᱞᱟᱹᱠᱛᱤ ᱦᱩᱱᱟᱹᱝ᱾ ᱟᱢ ᱜᱮᱢ ᱞᱟᱹᱭ᱾ ᱪᱤᱠᱟᱹᱭᱮᱱᱟ? ᱢᱟᱢ ᱨᱮᱸᱜᱮᱡ ᱟᱠᱟᱫ ᱢᱮᱭᱟ? ᱥᱟᱱᱟᱢ ᱠᱚ ᱡᱚᱦᱟᱨ ᱜᱮ, ᱤᱧ ᱥᱟᱜᱮᱱ ᱟᱨ ᱥᱟᱜᱮᱱ ᱥᱤᱛᱟᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 8 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 6:30 ᱵᱟᱡᱮ᱾ ᱟᱨ ᱡᱚᱛᱚ ᱠᱚ ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱜ ᱯᱮᱭᱟ? ᱛᱚ ᱟᱥᱟᱭᱟᱹᱧ ᱱᱟᱯᱟᱭ ᱜᱮ ᱯᱟᱞᱮᱫ ᱢᱮᱱᱟᱜ ᱯᱮᱭᱟ᱾ ᱛᱚ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱵᱤᱴᱤ ᱦᱚᱸ ᱱᱟᱯᱟᱭ ᱜᱮ ᱢᱮᱱᱟᱭᱟ ᱱᱮᱜᱼᱮ ᱛᱟᱨᱮ᱾ ᱵᱤᱴᱤ ᱱᱤᱛᱚᱜ ᱜᱮ ᱵᱮᱨᱮᱫ ᱟᱠᱟᱱᱟᱭ᱾ ᱵᱤᱴᱤ, ᱞᱟᱹᱭ ᱢᱮ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱞᱟᱹᱭ ᱢᱮ ᱡᱚᱛᱚ ᱠᱚ ᱥᱟᱹᱜᱩᱱ ᱥᱮᱛᱟᱜ᱾ ᱡᱚᱛᱚ ᱠᱚ ᱥᱟᱹᱜᱩᱱ ᱥᱮᱛᱟᱜ᱾ ᱦᱮᱸ᱾ ᱛᱤᱨᱮᱢ ᱵᱮᱨᱮᱫ ᱟᱠᱟᱱᱟ ᱟᱢ? ᱮᱱᱟᱝ ᱨᱮ᱾ ᱮᱱᱟᱝ ᱨᱮ? ᱱᱤᱛᱚᱜ ᱜᱮ ᱵᱮᱨᱮᱫ ᱟᱠᱟᱱᱟ? ᱦᱮᱸ, ᱱᱤᱛᱚᱜ᱾ ᱟᱨ ᱟᱢ ᱫᱚ ᱪᱮᱫ ᱮᱢ ᱪᱤᱠᱟᱹᱭᱟ? ᱛᱤᱨᱮᱢ ᱵᱮᱨᱮᱫ ᱟᱠᱟᱱᱟ? ᱤᱧ ᱫᱚ ᱮᱱᱟᱝ ᱨᱮᱜᱮᱧ ᱵᱮᱨᱮᱫ ᱟᱠᱟᱱᱟ᱾ ᱤᱧ ᱫᱚ 5 ᱵᱟᱡᱮ ᱥᱮᱫ ᱤᱧ ᱵᱮᱨᱮᱫ ᱟᱠᱟᱱᱟ᱾ ᱵᱤᱴᱤ ᱫᱚ ᱱᱤᱛᱚᱜ 6 ᱵᱟᱡᱮ, 6:30 ᱵᱟᱡᱮ, ᱦᱮᱸ ᱥᱮ? ᱟᱨ ᱵᱟᱢ ᱯᱟᱲᱦᱟᱜ ᱠᱟᱱᱟ ᱥᱮ? ᱱᱮᱛᱟᱨ ᱫᱚ ᱵᱤᱴᱤ ᱵᱟᱭ ᱯᱟᱲᱦᱟᱜ ᱠᱟᱱᱟ, ᱟᱹᱰᱤ ᱯᱟᱹᱲᱦᱩᱣᱟᱹᱭᱮᱱᱟᱭ᱾ ᱦᱮᱸ ᱥᱮ? ᱩᱱᱫᱤᱱ ᱫᱚ ᱥᱮᱛᱟᱜ ᱨᱮ ᱵᱮᱨᱮᱫ ᱛᱟᱭ ᱯᱟᱲᱦᱟᱜ ᱛᱟᱦᱮᱱᱟ, ᱱᱮᱛᱟᱨ ᱫᱚ ᱵᱟᱭ ᱯᱟᱲᱦᱟᱜ ᱠᱟᱱᱟ᱾ ᱵᱟᱨᱛᱷᱰᱮ ᱠᱷᱚᱱᱟᱜ ᱵᱟᱭ ᱯᱟᱲᱦᱟᱜ ᱠᱟᱱᱟ᱾ ᱟᱡᱟᱜ ᱵᱟᱨᱛᱷᱰᱮ ᱦᱤᱞᱳᱜ ᱠᱷᱚᱱᱟᱜ ᱚᱱᱠᱟ ᱵᱮᱥ ᱴᱷᱤᱠ ᱜᱮ ᱵᱟᱭ ᱯᱟᱲᱦᱟᱜ ᱠᱟᱱᱟ᱾ ᱵᱟᱨᱛᱷᱰᱮ ᱢᱟᱱᱟᱣᱮᱱ ᱛᱟᱭᱟ, ᱛᱚ ᱤᱱᱟᱹ ᱯᱚᱨᱮ ᱠᱷᱚᱱᱟᱜ ᱟᱫᱚ ᱵᱮᱥ ᱴᱷᱤᱠ ᱜᱮ ᱵᱟᱭ ᱯᱟᱲᱦᱟᱜ ᱠᱟᱱᱟ᱾ ᱡᱟᱦᱟᱸ ᱛᱤᱨᱮᱢ ᱢᱮᱛᱟᱭᱟ ᱯᱟᱲᱦᱟᱜ ᱟᱭ, ᱵᱟᱝᱠᱷᱟᱱ ᱫᱚ ᱵᱟᱭ ᱯᱟᱲᱦᱟᱜᱼᱟ, ᱜᱟᱹᱫᱷᱤ ᱪᱟᱵᱟᱭᱮᱱᱟᱭ᱾ ᱛᱚ ᱱᱤᱛᱚᱜ ᱜᱷᱟᱸᱜᱽᱨᱟ ᱞᱤᱧ ᱜᱚᱫᱮᱜᱼᱟ ᱵᱟᱹᱦᱩ ᱛᱟᱹᱞᱤᱧ, ᱦᱟᱹᱱᱤ ᱚᱱᱛᱮ ᱨᱮ ᱵᱟᱹᱦᱩ ᱜᱷᱟᱸᱜᱽᱨᱟ ᱜᱚᱫ ᱮ ᱪᱷᱩᱴᱟᱹᱣ ᱠᱟᱱᱟ᱾ ᱛᱚ ᱛᱮᱦᱮᱧ ᱫᱚ ᱜᱷᱟᱸᱜᱽᱨᱟ ᱜᱮᱞᱮ ᱩᱛᱩᱭᱟ ᱦᱟᱸᱜ, ᱩᱛᱩ ᱵᱟᱹᱱᱩᱜ ᱛᱟᱞᱮᱭᱟ, ᱩᱛᱩ ᱪᱟᱵᱟ ᱟᱠᱟᱱᱟ᱾ ᱛᱚ ᱟᱫᱚ ᱱᱚᱰᱮ ᱡᱷᱟᱴᱟ ᱢᱮᱱᱟᱜ ᱛᱟᱞᱮᱭᱟ, ᱜᱷᱟᱸᱜᱽᱨᱟ ᱡᱷᱟᱴᱟ, ᱱᱚᱰᱮ ᱠᱩᱸᱫᱽᱨᱤ ᱟᱨ ᱜᱷᱟᱸᱜᱽᱨᱟ᱾ ᱱᱩᱭ ᱪᱷᱩᱴᱟᱹᱣ ᱠᱟᱱᱟ ᱵᱟᱹᱦᱩ ᱜᱷᱟᱸᱜᱽᱨᱟ ᱜᱚᱫ᱾ ᱛᱤᱱᱟᱹᱜ ᱰᱷᱮᱨ ᱫᱮᱠᱷᱟᱣ ᱢᱮ᱾ ᱱᱤᱭᱟᱹ ᱠᱷᱟᱱ ᱜᱮ ᱦᱩᱭᱩᱜ ᱛᱟᱞᱮᱭᱟ ᱛᱮᱦᱮᱧᱟᱜ ᱫᱚ᱾ ᱦᱩᱭᱩᱜ ᱛᱟᱢᱟ᱾ ᱵᱟᱝ, ᱵᱟᱭ ᱦᱩᱭᱩᱜ, ᱵᱟᱭ ᱦᱩᱭᱩᱜᱼᱟ᱾ ᱟᱹᱞᱩ ᱠᱚᱵᱚᱱ ᱢᱮᱥᱟᱭ ᱫᱚ, ᱟᱹᱞᱩ᱾ ᱟᱹᱞᱩ ᱫᱚ ᱵᱟᱹᱱᱩᱜ ᱪᱟᱵᱟ᱾ ᱠᱩᱸᱫᱽᱨᱤ ᱦᱚᱸᱛᱚ ᱢᱮᱱᱟᱜ ᱜᱮᱭᱟ᱾ ᱟᱹᱞᱩ, ᱠᱩᱸᱫᱽᱨᱤ ᱟᱨ ᱜᱷᱟᱸᱜᱽᱨᱟ᱾ ᱪᱤᱠᱟᱹᱜ ᱠᱟᱱᱟ? ᱵᱤᱴᱤ ᱫᱚ ᱪᱤᱠᱟᱹᱜ ᱠᱟᱱᱟᱭ ᱥᱮᱛᱟᱜ ᱨᱮ? ᱪᱤᱠᱟᱹᱭᱮᱱᱟ? ᱢᱟᱢ ᱨᱮᱸᱜᱮᱡ ᱟᱠᱟᱫ ᱢᱮᱭᱟ? ᱵᱟ᱾ ᱦᱤᱡᱩᱜ ᱢᱮ᱾ ᱪᱤᱠᱟᱹᱜ ᱠᱟᱱᱟ? ᱦᱮᱸ? ᱪᱤᱠᱟᱹᱭᱮᱱᱟ? ᱦᱮᱸ? ᱪᱮᱫ? ᱥᱩᱭᱮᱴᱟᱨ? ᱥᱩᱭᱮᱴᱟᱨ ᱪᱤᱠᱟᱹᱭᱮᱱ ᱛᱟᱢᱟ? ᱨᱚᱦᱚᱲ ᱠᱟᱱᱟ? ᱟᱫᱚ ᱵᱟᱝ, ᱚᱫᱟ ᱠᱟᱱᱟ, ᱦᱚᱞᱟ ᱥᱟᱯᱷᱟ ᱟᱠᱟᱫ ᱫᱚ ᱢᱟᱢ, ᱵᱟᱭ ᱨᱚᱦᱚᱲ ᱠᱟᱱᱟ᱾ ᱚᱱᱮᱢ ᱦᱚᱨᱚᱜ ᱟᱠᱟᱫ ᱛᱚ? ᱦᱮᱸ? ᱪᱚᱯᱚᱞ ᱵᱟᱢ ᱦᱚᱨᱚᱜ ᱟᱠᱟᱫᱟ? ᱪᱚᱯᱚᱞ ᱦᱚᱨᱚᱜ ᱢᱮ, ᱫᱩ ᱪᱮᱫ ᱞᱮᱠᱟ ᱨᱮᱭᱟᱲ ᱠᱟᱱᱟ ᱫᱩ᱾ ᱫᱩ᱾ ᱛᱚ ᱡᱩᱨᱩᱜ ᱦᱩᱭ ᱠᱟᱱᱟ ᱱᱤᱛᱚᱜ, ᱟᱹᱰᱤ ᱨᱟᱵᱟᱝ ᱠᱟᱱᱟ ᱛᱚ ᱥᱮᱛᱟᱜ ᱥᱮᱛᱟᱜ, ᱛᱚ ᱱᱟᱥᱮᱱᱟᱜ ᱡᱩᱨᱩᱜ ᱦᱩᱭᱩᱜ ᱠᱟᱱᱟ᱾ ᱱᱚᱜᱼᱚᱭ ᱛᱟᱨᱟ ᱪᱩᱞᱦᱟᱹ ᱨᱤᱧ ᱡᱩᱨᱩᱜ ᱠᱟᱱᱟ, ᱟᱨ ᱱᱟᱹᱭ ᱱᱚᱛᱮ ᱨᱮᱫᱚ ᱜᱷᱟᱸᱜᱽᱨᱟ ᱜᱮᱫ ᱮ ᱪᱷᱩᱴᱟᱹᱣ ᱠᱟᱱᱟ᱾ ᱜᱮᱫ ᱦᱩᱭ ᱠᱟᱱᱟ ᱥᱮ ᱵᱟᱝ? ᱜᱮᱫ ᱦᱩᱭᱩᱜ ᱠᱟᱱᱟ᱾ ᱜᱮᱫ ᱦᱩᱭᱩᱜ ᱠᱟᱱᱟ ᱟᱨ ᱠᱟᱹᱡ ᱪᱩᱞᱩᱝ ᱠᱷᱟᱡ᱾ ᱛᱚ ᱛᱮᱦᱮᱧ ᱫᱚ ᱜᱷᱟᱸᱜᱽᱨᱟ ᱜᱮᱞᱮ ᱩᱛᱩᱭᱟ᱾ ᱛᱚ ᱩᱛᱩ ᱛᱟᱞᱮ ᱫᱚ ᱜᱷᱟᱸᱜᱽᱨᱟ ᱜᱮ ᱟᱞᱮ ᱫᱚ, ᱜᱷᱟᱸᱜᱽᱨᱟ ᱟᱨ ᱠᱩᱸᱫᱽᱨᱤ ᱟᱨ ᱟᱹᱞᱩ ᱵᱷᱟᱡᱟ᱾ ᱟᱨ ᱪᱮᱫ ᱞᱮᱠᱟ ᱨᱟᱵᱟᱝ ᱠᱟᱱᱟ ᱟᱯᱮ ᱥᱮᱱ? ᱨᱟᱵᱟᱝ ᱵᱩᱡᱷᱟᱹᱜ ᱠᱟᱱᱟ ᱥᱮ ᱵᱟᱝ? ᱞᱟᱹᱭ ᱯᱮ ᱠᱚᱢᱮᱱᱴ ᱠᱟᱛᱮ᱾ ᱛᱚ ᱟᱞᱮ ᱥᱮᱱ ᱢᱟ ᱨᱟᱵᱟᱝ ᱥᱴᱟᱨᱴ ᱜᱚᱫ ᱟᱠᱟᱱᱟ, ᱯᱩᱨᱟᱹ ᱡᱳᱨ ᱧᱚᱜ ᱜᱮ ᱨᱮᱭᱟᱲ ᱠᱟᱱᱟ᱾ ᱦᱩᱭᱱᱟ 3-4 ᱫᱤᱱ ᱜᱟᱱ ᱦᱩᱭᱱᱟ, ᱨᱮᱭᱟᱲ ᱮᱦᱚᱵ ᱟᱠᱟᱱᱟ, ᱡᱟᱹᱥᱛᱤ ᱜᱚᱫ ᱟᱠᱟᱱᱟ᱾ ᱵᱤᱴᱤ ᱫᱚ ᱯᱟᱲᱦᱟᱜ ᱠᱟᱱᱟᱭ ᱱᱚᱜᱼᱚᱭ ᱛᱟᱨᱟ᱾ ᱪᱮᱫ ᱮᱢ ᱯᱟᱲᱦᱟᱜᱼᱟ ᱵᱤᱴᱤ? ᱪᱮᱫ ᱮᱢ ᱯᱟᱲᱦᱟᱣᱮᱫᱼᱟ? ᱪᱮᱫ ᱮᱢ ᱯᱟᱲᱦᱟᱣᱮᱫᱼᱟ? ᱪᱮᱫ ᱮᱢ ᱵᱮᱱᱟᱣᱮᱫᱼᱟ? ᱡᱳᱲ᱾ ᱛᱤᱱᱟᱹᱜ ᱮᱢ ᱵᱮᱱᱟᱣ ᱠᱮᱜᱼᱟ? ᱱᱚᱣᱟ ᱩᱱᱟᱹᱜ ᱰᱷᱮᱨᱮᱢ ᱵᱮᱱᱟᱣ ᱜᱚᱫ ᱠᱟᱜᱼᱟ? ᱛᱮᱦᱮᱧ ᱜᱮᱢ ᱵᱮᱱᱟᱣ ᱠᱟᱜᱼᱟ, ᱱᱤᱛᱚᱜ ᱜᱮ? ᱱᱚᱣᱟ ᱠᱚᱫᱚ ᱧᱤᱫᱟᱹ᱾ ᱧᱤᱫᱟᱹ? ᱟᱨ ᱚᱠᱟ ᱫᱚ ᱱᱤᱛᱚᱜ? ᱱᱚᱜᱼᱚᱭ ᱠᱚ, ᱱᱚᱜᱼᱚᱭ ᱱᱚᱣᱟ ᱠᱚ᱾ ᱥᱟᱹᱨᱤ, ᱛᱮᱦᱮᱧ ᱵᱮᱱᱟᱣ ᱠᱟᱜᱼᱟ? ᱱᱚᱛᱮ ᱠᱚᱭᱚᱜ ᱢᱮᱥᱮ᱾ ᱛᱮᱦᱮᱧ ᱜᱮ ᱵᱟᱢ ᱵᱮᱱᱟᱣ ᱠᱟᱜᱼᱟ ᱥᱮ? ᱱᱚᱣᱟ ᱫᱚ ᱧᱤᱫᱟᱹᱧ ᱵᱮᱱᱟᱣ ᱠᱟᱜᱼᱟ, ᱱᱚᱣᱟ ᱠᱚᱫᱚ᱾ ᱛᱚ ᱟᱨᱚ ᱢᱟ ᱯᱟᱲᱦᱟᱣ ᱜᱚᱫᱚᱜ ᱢᱮ, ᱞᱚᱜᱚᱱ ᱞᱚᱜᱚᱱ᱾ ᱢᱟᱹᱢ ᱦᱟᱱᱛᱮ ᱨᱮ ᱪᱮᱫ ᱵᱮᱱᱟᱣᱟᱢ ᱠᱟᱱᱟ ᱦᱟᱸᱜ? ᱯᱟᱲᱦᱟᱜ ᱢᱮ, ᱦᱮᱸ? ᱪᱮᱫ ᱮᱢ ᱦᱚᱦᱚᱭᱮᱫ ᱫᱚ? ᱯᱟᱯᱚᱲᱮᱢ ᱪᱷᱟᱠᱟᱭᱮᱫᱼᱟ? ᱱᱚᱜᱼᱚᱭ ᱮᱢ ᱪᱷᱟᱠᱟᱣ ᱠᱟᱜᱼᱟ᱾ ᱱᱩᱭ ᱛᱚᱨᱟ ᱪᱷᱟᱠᱟᱣ ᱪᱷᱩᱴᱟᱹᱣ ᱠᱟᱱᱟ᱾ ᱪᱮᱫ ᱞᱮᱠᱟᱭ ᱪᱷᱟᱠᱟᱣ ᱠᱟᱜᱼᱟ ᱧᱮᱞ ᱯᱮ, ᱫᱮᱠᱷᱟᱣ ᱯᱮᱭᱟᱹᱧ᱾ ᱱᱚᱜᱼᱚ ᱱᱚᱰᱮ ᱱᱤᱱᱟᱹᱜ ᱪᱷᱟᱠᱟᱣ ᱠᱟᱜᱼᱟ, ᱱᱚᱜᱼᱚ ᱱᱚᱰᱮ ᱟᱡ ᱠᱷᱟᱹᱛᱤᱨ ᱛᱮ, ᱟᱡ ᱠᱷᱟᱹᱛᱤᱨ ᱛᱮ᱾ ᱱᱚᱣᱟ ᱫᱚ ᱨᱚᱝᱜᱚ ᱠᱟᱜᱼᱟᱭ, ᱱᱚᱜᱼᱚᱭ ᱪᱮᱫ ᱞᱮᱠᱟ ᱮᱠᱫᱚᱢ ᱟᱨᱟᱜ ᱜᱮ᱾ ᱱᱚᱜᱼᱚ ᱱᱚᱝᱠᱟ ᱦᱩᱱᱟᱹᱝ ᱵᱮᱱᱟᱣ ᱞᱟᱹᱠᱛᱤ ᱦᱩᱱᱟᱹᱝ᱾ ᱟᱢ ᱜᱮᱢ ᱞᱟᱹᱭᱮᱫ ᱫᱚ᱾ ᱱᱚᱜᱼᱚ ᱱᱚᱝᱠᱟ ᱦᱩᱱᱟᱹᱝ ᱧᱮᱞ ᱠᱚᱜᱼᱟ᱾ ᱟᱢ ᱜᱮᱢ ᱞᱟᱹᱭᱮᱫ ᱫᱚ ᱤᱭᱟᱹ ᱜᱮᱭᱟ᱾ ᱟᱨ ᱱᱚᱜᱼᱚᱭ ᱛᱤᱱᱟᱹᱜ ᱨᱚᱝᱜᱚ ᱠᱟᱜᱼᱟᱭ᱾ ᱵᱮᱨᱮᱞ ᱜᱮᱭᱟ᱾ ᱟᱨ ᱱᱩᱜᱼᱩ ᱱᱚᱛᱮ ᱠᱷᱚᱱᱟᱜ ᱢᱤᱫᱴᱟᱝ ᱯᱩᱥᱤ ᱠᱚᱭᱚᱜ ᱠᱟᱜᱼᱟᱭ᱾ ᱢᱮᱭᱟᱝ ᱯᱩᱥᱤ᱾ ᱱᱚᱜᱼᱚ ᱱᱟ ᱢᱮᱞᱮ ᱢᱮᱞᱮᱜ ᱠᱟᱱᱟᱭ᱾ ᱦᱮᱸ ᱥᱮ? ᱟᱨ ᱱᱟᱜ ᱦᱟᱱᱛᱮ ᱵᱟᱹᱠᱤ ᱢᱮᱱᱟᱜ ᱜᱮᱭᱟ ᱟᱨᱚ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱛᱮᱦᱮᱧ ᱫᱚ ᱤᱧ ᱠᱷᱟᱸᱡᱚ ᱜᱚᱲᱚ ᱟᱭ ᱠᱟᱱᱟ, ᱠᱷᱟᱸᱡᱚ ᱜᱚᱲᱚ ᱟᱭ ᱠᱟᱹᱱᱟᱹᱧ ᱱᱚᱜᱼᱚᱭ᱾ ᱵᱤᱴᱤ ᱠᱷᱟᱸᱡᱚᱭᱮᱫᱼᱟᱭ, ᱫᱚᱢᱮ ᱨᱟᱹᱥᱠᱟᱹᱜ ᱠᱟᱱᱟᱭ᱾ ᱱᱤᱛᱚᱜ ᱫᱚ ᱱᱚᱜᱼᱚ ᱱᱟ ᱤᱭᱟᱹ ᱞᱮ ᱪᱷᱟᱠᱟᱭᱮᱫᱼᱟ, ᱜᱳᱞᱜᱩᱯᱯᱟ, ᱱᱚᱣᱟ ᱯᱮᱠᱮᱴ ᱵᱟᱞᱟ᱾ ᱟᱨ ᱵᱤᱴᱤ ᱫᱚᱢᱮ ᱨᱟᱹᱥᱠᱟᱹᱜ ᱠᱟᱱᱟᱭ, ᱜᱳᱞᱜᱩᱯᱯᱟ ᱫᱚᱢᱮ ᱠᱩᱥᱤᱭᱟᱜᱼᱟ ᱵᱤᱴᱤ ᱫᱚ, ᱦᱮᱸ? ᱜᱳᱞᱜᱩᱯᱯᱟᱢ ᱠᱩᱥᱤᱭᱟᱜᱼᱟ ᱥᱮ ᱵᱟᱝ? ᱱᱚᱛᱮ ᱞᱟᱹᱭ ᱢᱮ᱾ ᱛᱤᱱᱟᱹᱜ ᱮᱢ ᱠᱩᱥᱤᱭᱟᱜᱼᱟ? ᱪᱮᱫ ᱞᱮᱠᱟᱢ ᱠᱩᱥᱤᱭᱟᱜᱼᱟ? ᱠᱩᱥᱤᱭᱟᱜ ᱠᱷᱟᱱᱮᱢ ᱪᱮᱫ ᱞᱮᱠᱟᱢ ᱞᱟᱹᱭᱟ? ᱪᱮᱫ ᱞᱮᱠᱟᱭᱟᱢ? ᱪᱮᱫ ᱞᱮᱠᱟᱭᱟᱢ? ᱠᱩᱥᱤᱭᱟᱜ ᱠᱷᱟᱱᱮᱢ ᱛᱤ ᱪᱮᱫ ᱞᱮᱠᱟᱭᱟᱢ? ᱱᱚᱝᱠᱟᱭ᱾ ᱪᱮᱫ ᱞᱮᱠᱟ? ᱡᱚᱵᱮ ᱠᱮᱜ ᱟᱹᱧ, ᱡᱚᱵᱮ ᱠᱮᱜ ᱟᱹᱧ᱾ ᱦᱮᱸ᱾ ᱟᱨ ᱛᱤᱢ ᱪᱮᱫ ᱞᱮᱠᱟᱭᱟ? ᱫᱚᱢᱮᱢ ᱠᱩᱥᱤᱜ ᱠᱟᱱᱟ, ᱟᱹᱰᱤ ᱴᱮᱥᱴᱤ ᱵᱩᱡᱷᱟᱹᱜ ᱠᱟᱱᱟ, ᱢᱟᱱᱮ ᱪᱮᱫ ᱞᱮᱠᱟᱭᱟᱢ? ᱟᱹᱰᱤ ᱴᱮᱥᱴᱤ ᱱᱚᱝᱠᱟ᱾ ᱛᱚ ᱱᱚᱜᱼᱚᱭ ᱛᱟᱨᱟ ᱟᱨ ᱠᱟᱹᱡ ᱵᱟᱹᱠᱤ ᱢᱮᱱᱟᱜ ᱛᱟᱞᱮᱭᱟ ᱦᱟᱸᱜ᱾ ᱱᱮ ᱞᱮ ᱪᱷᱟᱠᱟᱣ ᱠᱟᱱᱟ᱾ ᱦᱮᱸ, ᱛᱤᱱᱟᱹᱜ ᱢᱮᱱᱟᱜᱼᱟ? ᱞᱮᱠᱷᱟᱭ ᱢᱮᱥᱮ᱾ ᱟᱨ 10ᱴᱤ ᱜᱟᱱ ᱦᱩᱭᱩᱜ ᱠᱟᱱᱟ᱾ ᱠᱷᱟᱸᱡᱚᱭ ᱢᱮ, ᱠᱷᱟᱸᱡᱚᱭ ᱢᱮ᱾ ᱟᱛᱟᱨᱚᱜ ᱟᱢ ᱥᱮ, ᱤᱧ ᱫᱚ ᱵᱟᱹᱧ ᱵᱟᱲᱟᱭᱟ᱾ ᱟᱛᱟᱨᱚᱜ ᱟᱢ᱾ ᱟᱛᱟᱨᱚᱜ ᱢᱟᱱᱮ ᱵᱮᱥ ᱴᱷᱤᱠ ᱠᱷᱟᱸᱡᱚᱭ ᱢᱮ᱾ ᱵᱤᱴᱤ ᱜᱤᱫᱽᱨᱟᱹ ᱫᱚ ᱵᱟᱠᱚ ᱠᱷᱟᱸᱡᱚᱭᱟ, ᱥᱩᱱᱩᱢ ᱠᱚ ᱯᱟᱹᱥᱤᱨᱟᱢᱟ ᱥᱮ᱾ ᱚᱱᱟᱢ ᱤᱭᱟᱹ ᱩᱛᱟᱹᱨᱟ᱾ ᱮᱱᱟᱝ ᱤᱧ ᱥᱩᱱᱩᱢ ᱯᱟᱹᱥᱤᱨᱮᱫ ᱢᱮ, ᱞᱚ ᱩᱛᱟᱹᱨ ᱱᱟᱹᱧ᱾ ᱦᱮᱸ, ᱱᱚᱜᱼᱚᱭ ᱞᱚᱭᱮᱱᱟ᱾ ᱪᱤᱠᱟᱹ ᱦᱚᱪᱚ ᱠᱮᱫ ᱢᱮᱭᱟ ᱤᱧ ᱫᱚ? ᱚᱠᱟᱨᱮᱧ ᱪᱤᱠᱟᱹ ᱦᱚᱪᱚ ᱠᱮᱫ ᱢᱮᱭᱟ? ᱚᱠᱟᱨᱮᱧ ᱪᱤᱠᱟᱹ ᱦᱚᱪᱚ ᱠᱮᱫ ᱢᱮᱭᱟ? ᱚᱠᱟ ᱥᱮᱫ ᱤᱧ ᱪᱟᱯᱟᱫ ᱦᱚᱪᱚ ᱠᱮᱫ ᱢᱮᱭᱟ? ᱵᱤᱴᱤ ᱫᱚᱢᱮ ᱨᱟᱹᱜᱤᱜ ᱠᱟᱱᱟᱭ᱾ ᱠᱷᱟᱸᱡᱚᱭᱮᱫ ᱛᱟᱦᱮᱱᱟ, ᱦᱟᱱᱛᱮ ᱯᱟᱹᱥᱤᱨ ᱦᱚᱪᱚ ᱠᱮᱫ, ᱟᱫᱚ ᱤᱧᱮ ᱫᱳᱥᱤᱧ ᱠᱟᱱᱟ᱾ ᱟᱡ ᱜᱮ ᱪᱤᱠᱟᱹ ᱟᱠᱟᱫ ᱪᱚ, ᱤᱧᱮ ᱫᱳᱥᱤᱧ ᱠᱟᱱᱟ᱾ ᱤᱧ ᱪᱤᱠᱟᱹ ᱠᱮᱫ? ᱦᱮᱸ, ᱟᱫᱚ ᱚᱱᱠᱟ ᱠᱮᱫ ᱠᱷᱟᱱ ᱤᱧ ᱪᱤᱠᱟᱹ ᱠᱮᱫ? ᱚᱠᱟ ᱞᱮᱠᱟ? ᱢᱟ, ᱢᱟ, ᱢᱟ᱾ ᱦᱟᱱᱮ ᱪᱮᱫ ᱞᱮᱠᱟ ᱵᱮᱱᱟᱣ ᱮᱱᱟ, ᱪᱩᱱᱤ, ᱪᱩᱱᱤ᱾ ᱪᱩᱱᱤ, ᱪᱩᱱᱤ᱾ ᱢᱟ ᱞᱚᱜᱚᱱ᱾ ᱠᱷᱟᱸᱡᱚᱭ ᱢᱮ᱾ ᱪᱟᱵᱟᱭᱮᱱᱟ᱾ ᱯᱞᱟᱥᱴᱤᱠ ᱯᱮᱠᱮᱴ ᱜᱮ ᱠᱷᱟᱹᱞᱤ᱾ ᱪᱮᱫ ᱞᱮᱠᱟᱢ ᱡᱚᱢᱟ? ᱱᱚᱣᱟ ᱪᱮᱫ ᱞᱮᱠᱟᱢ ᱡᱚᱢᱟ? ᱠᱷᱟᱹᱨᱩᱜ, ᱠᱷᱟᱹᱨᱩᱜ, ᱠᱷᱟᱹᱨᱩᱜ᱾ ᱦᱮᱸ, ᱠᱷᱟᱹᱨᱩᱜ, ᱠᱷᱟᱹᱨᱩᱜ, ᱠᱷᱟᱹᱨᱩᱜ᱾ ᱫᱚᱢᱮ ᱠᱩᱥᱤᱜ ᱠᱟᱱᱟ ᱥᱮ? ᱚᱱᱠᱟ ᱡᱚᱢ ᱥᱟᱵ ᱠᱮᱫ, ᱠᱷᱟᱹᱨᱩᱜ, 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 ᱠᱷᱟᱹᱨᱩᱜ᱾ ᱨᱟᱹᱥᱠᱟᱹᱜ ᱠᱟᱱᱟᱢ? ᱛᱤᱱᱟᱹᱜ ᱮᱢ ᱨᱟᱹᱥᱠᱟᱹᱜ ᱠᱟᱱᱟ? ᱛᱤᱱᱟᱹᱜ ᱡᱳᱨ? ᱟᱢ ᱛᱤᱱᱟᱹᱜ ᱮᱢ ᱠᱩᱥᱤᱜ ᱠᱟᱱᱟ? ᱪᱮᱫ ᱤᱧ ᱠᱩᱥᱤᱭᱟᱜᱼᱟ? ᱜᱳᱞᱜᱟᱯᱯᱟ? ᱤᱧ ᱠᱩᱥᱤᱭᱟᱜ ᱜᱮᱭᱟ᱾ ᱟᱪᱪᱷᱟ᱾ ᱟᱨ ᱵᱤᱴᱤ, ᱟᱢ ᱦᱚᱸ ᱫᱚᱢᱮ ᱥᱮ? ᱩᱱᱟᱹᱜ ᱦᱚᱸ ᱵᱟᱝᱟ, ᱠᱚᱢ ᱨᱮᱱᱟᱜ ᱜᱮ᱾ ᱤᱧ ᱫᱚ ᱚᱱᱛᱮ ᱫᱚ ᱚᱠᱟ ᱢᱮᱥᱮ? ᱦᱟᱱᱮ, ᱦᱟᱱᱮ ᱚᱠᱟᱨᱮ ᱪᱟᱯᱟᱫ ᱠᱮᱭᱟ? ᱱᱩᱜᱼᱩ ᱱᱩᱭ᱾ ᱡᱚᱢ ᱢᱮ ᱱᱚᱣᱟ, ᱪᱷᱟᱠᱟᱣ ᱠᱟᱜ ᱟᱢ ᱥᱮ ᱡᱚᱢ ᱢᱮ᱾ ᱩᱦᱩ, ᱩᱦᱩ ᱠᱚᱫᱚ᱾ ᱦᱟᱱᱮ᱾ ᱚᱸᱰᱮ ᱠᱚ ᱪᱟᱯᱟᱫᱟ ᱵᱟ? ᱚᱱᱟ ᱥᱩᱱᱩᱢ ᱨᱮ ᱯᱞᱟᱥᱴᱤᱠ ᱮ ᱪᱟᱯᱟᱫ ᱠᱮᱭᱟ ᱵᱤᱴᱤ᱾ ᱫᱚᱢᱮ ᱵᱚᱫᱢᱟᱥᱮ᱾ ᱟᱫᱚ ᱦᱟᱱᱛᱮ ᱵᱟᱹᱧ ᱪᱟᱯᱟᱫ ᱫᱟᱲᱮᱭᱟᱜ ᱠᱟᱱᱟ᱾ ᱚᱱᱛᱮ ᱪᱮᱫᱟᱜ? ᱪᱮᱫ ᱮᱢ ᱵᱚᱫᱢᱟᱥ ᱠᱮᱭᱟ ᱞᱟᱹᱭ ᱢᱮ? ᱦᱟᱱᱛᱮ ᱪᱟᱯᱟᱫ ᱵᱟᱹᱧ ᱫᱟᱲᱮᱭᱟᱜ ᱠᱟᱱᱟ᱾ ᱚᱱᱟ ᱥᱩᱱᱩᱢ ᱨᱮ ᱯᱞᱟᱥᱴᱤᱠ ᱮ ᱪᱟᱯᱟᱫ ᱠᱮᱭᱟ᱾ ᱫᱮ, ᱯᱞᱟᱥᱴᱤᱠ ᱠᱟᱭᱱᱟ, ᱟᱡ ᱜᱤᱧ ᱡᱚᱢ ᱦᱚᱪᱚᱭᱟ᱾ ᱟᱹᱣᱨᱤ ᱠᱷᱚᱱ ᱜᱮ ᱡᱚᱢᱮᱜᱼᱟ, ᱡᱚᱢᱲᱤ᱾ ᱦᱮᱸ? ᱮᱠᱮᱱᱟᱜ ᱜᱮᱢ ᱡᱚᱢᱮᱫ ᱫᱚ? ᱥᱤᱵᱤᱞ ᱠᱟᱱᱟ? ᱱᱚᱣᱟ ᱞᱮ ᱪᱷᱟᱠᱟᱣ ᱠᱮᱫ ᱜᱳᱞᱜᱟᱯᱯᱟ, ᱱᱚᱣᱟ ᱛᱟᱨᱟ᱾ ᱱᱚᱣᱟ ᱫᱚ ᱯᱟᱯᱚᱲ, ᱟᱨ ᱱᱚᱣᱟ ᱫᱚ ᱠᱟᱡᱩ᱾ ᱟᱨ? ᱫᱚᱢᱮ ᱥᱤᱵᱤᱞᱟ᱾ ᱫᱚᱢᱮ ᱥᱤᱵᱤᱞᱟ? ᱫᱚᱢᱮ᱾ ᱫᱚᱢᱮ ᱥᱤᱵᱤᱞᱟ᱾ ᱫᱚᱢᱮ ᱠᱩᱥᱤᱜ ᱠᱟᱱᱟ ᱥᱮ? ᱜᱳᱞᱜᱟᱯᱯᱟ ᱫᱚ ᱫᱚᱦᱚ ᱠᱟᱜᱼᱟ ᱠᱚ᱾ ᱜᱳᱞᱜᱟᱯᱯᱟ ᱫᱚ ᱜᱟᱯᱟ ᱵᱚᱱ ᱡᱚᱢᱟ, ᱚᱱᱟ ᱫᱚ ᱯᱞᱟᱥᱴᱤᱠ ᱨᱮ ᱢᱟᱹᱢᱤ ᱫᱚᱦᱚ ᱟᱠᱟᱫ᱾ ᱦᱳᱭ᱾ ᱜᱳᱞᱜᱟᱯᱯᱟ ᱫᱚ ᱫᱚᱦᱚ ᱟᱠᱟᱫ ᱞᱮ ᱪᱷᱟᱠᱟᱣ ᱠᱟᱛᱮᱫ, ᱛᱚ ᱚᱱᱟ ᱫᱚ ᱜᱟᱯᱟ ᱞᱮ ᱡᱚᱢᱟ᱾ ᱢᱤᱫ ᱫᱤᱱ ᱨᱮ ᱡᱩᱫᱤ ᱞᱮ ᱡᱚᱢ ᱪᱟᱵᱟᱭ ᱠᱷᱟᱱ ᱫᱚ ᱦᱟᱸᱜ, ᱵᱤᱴᱤ ᱵᱟᱠᱷᱟᱱᱮ ᱨᱟᱜᱟᱭ ᱦᱟᱸᱜ, ᱦᱮᱸ ᱥᱮ? ᱦᱳᱭ᱾ ᱚᱱᱟ ᱫᱚ ᱜᱟᱯᱟ ᱞᱮ ᱡᱚᱢᱟ, ᱛᱮᱦᱮᱧ ᱫᱚ ᱱᱚᱣᱟ ᱞᱮ ᱡᱚᱢᱮᱫᱼᱟ ᱱᱚᱜᱼᱚᱭ᱾ ᱟᱨ ᱚᱱᱟ ᱫᱚ ᱜᱟᱯᱟ, ᱜᱳᱞᱜᱟᱯᱯᱟ ᱫᱚ ᱜᱟᱯᱟ ᱞᱮ ᱡᱚᱢᱟ᱾ ᱱᱤᱛᱚᱜ ᱱᱚᱣᱟ ᱠᱟᱹᱢᱤ ᱦᱩᱭᱩᱜ ᱠᱟᱱᱟ, ᱱᱚᱜᱼᱚ ᱱᱟ ᱞᱚᱥᱚᱫ ᱦᱟᱥᱟ ᱦᱟᱱᱛᱮ ᱚᱲᱟᱜ ᱥᱮᱱ ᱞᱤᱧ ᱤᱫᱤᱭᱮᱫᱼᱟ᱾ ᱚᱲᱟᱜ ᱛᱟᱞᱮ ᱨᱟᱹᱯᱩᱫ ᱟᱠᱟᱱᱟ, ᱚᱱᱟ ᱢᱤᱫ ᱫᱷᱟᱨᱮ ᱨᱮ, ᱫᱚ ᱚᱱᱟ ᱚᱸᱰᱮ ᱦᱟᱥᱟ ᱞᱤᱧ ᱞᱟᱜᱟᱣᱟᱜ ᱠᱟᱱᱟ᱾ ᱤᱧ ᱫᱚ ᱵᱟᱝ, ᱵᱟᱵᱟᱭ ᱞᱟᱜᱟᱣᱟᱜ ᱠᱟᱱᱟ, ᱟᱹᱞᱤᱧ ᱞᱤᱧ ᱤᱫᱤᱭᱮᱫᱼᱟ, ᱤᱧᱤᱧ ᱞᱟᱦᱟᱭ ᱠᱟᱱᱟ ᱱᱚᱛᱮ ᱟᱨ ᱟᱡ ᱫᱚᱭ ᱤᱫᱤᱭᱮᱫᱼᱟ᱾ ᱛᱤᱱᱟᱹᱜ ᱰᱷᱮᱨᱮᱢ ᱤᱫᱤ ᱫᱟᱲᱮᱭᱟᱜᱼᱟ? ᱵᱟᱠᱷᱟᱱᱮᱢ ᱰᱟᱸᱰᱟ ᱠᱚ ᱧᱩᱨ ᱜᱚᱫᱚᱜ ᱛᱟᱢᱟ᱾ ᱤᱱᱟᱹᱜ ᱜᱮ᱾ ᱟᱹᱰᱤ ᱥᱯᱤᱰ ᱛᱮᱢ ᱤᱫᱤᱭᱮᱫᱼᱟ ᱥᱮ ᱪᱮᱫ? ᱦᱮᱸ? ᱟᱹᱰᱤ ᱠᱷᱟᱪ ᱠᱷᱟᱪ ᱮᱢ ᱤᱫᱤᱭᱮᱫᱼᱟ᱾ ᱦᱮᱸ? ᱛᱮᱦᱮᱧᱟᱜ ᱠᱟᱹᱢᱤ ᱫᱚ ᱦᱩᱭ ᱜᱚᱫ ᱠᱟᱱ ᱛᱟᱹᱞᱤᱧᱟ, ᱟᱨ ᱠᱟᱹᱡ ᱛᱟᱞᱟᱝ ᱦᱟᱸᱜ ᱵᱟᱹᱠᱤ ᱢᱮᱱᱟᱜᱼᱟ᱾ ᱵᱟᱹᱠᱤ ᱫᱚ ᱵᱟᱹᱱᱩᱜᱼᱟ, ᱢᱟᱱᱮ ᱜᱟᱯᱟ ᱵᱟᱠᱷᱨᱟ ᱦᱟᱥᱟ ᱞᱤᱧ ᱞᱟᱜᱟᱜ ᱠᱟᱱᱟ᱾ ᱛᱮᱦᱮᱧ ᱫᱚ ᱟᱫᱚ ᱤᱱᱟᱹᱜ ᱜᱮ, ᱱᱚᱜᱼᱚᱭ ᱞᱟᱭ ᱪᱷᱩᱴᱟᱹᱣ ᱠᱟᱱ ᱛᱟᱹᱞᱤᱧᱟ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮᱭᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱢᱟ ᱛᱚᱵᱮ ᱡᱚᱦᱟᱨ ᱜᱮ, ᱵᱟᱭ ᱵᱟᱭ᱾